ᱵᱚᱭᱦᱟ ᱠᱚ, ᱢᱚᱱᱮ ᱨᱮ ᱟᱪᱠᱟ ᱜᱮ ᱠᱩᱠᱞᱤ ᱦᱤᱡᱩᱜᱼᱟ, ᱚᱠᱟ ᱞᱮᱠᱟᱨᱮ, ᱚᱠᱚᱭ ᱠᱷᱟᱹᱛᱤᱨ, ᱪᱮᱫ ᱠᱷᱟᱹᱛᱤᱨ ᱢᱟᱹᱱᱢᱤ ᱱᱤᱛᱚᱜ ᱱᱚᱣᱟ ᱴᱷᱟᱶ ᱨᱮ? ᱛᱤᱱ ᱨᱮᱪᱚ ᱥᱤᱛᱩᱝ ᱢᱟᱲᱟᱭ ᱢᱟᱲᱟᱭ ᱟᱠᱟᱞ ᱜᱮᱪᱚ ᱦᱤᱡᱩᱜ, ᱟᱨ ᱛᱤᱱ ᱨᱮᱪᱚ ᱦᱚᱭ ᱜᱮ ᱦᱚᱭ ᱵᱟᱹᱨᱰᱩ ᱥᱟᱶᱛᱮ ᱢᱚᱦᱟᱵᱟᱛᱭᱟ ᱥᱮ ᱞᱟᱹᱱᱤ ᱜᱮᱪᱚ ᱦᱤᱡᱩᱜ᱾ ᱚᱱᱟ ᱥᱟᱶᱛᱮ ᱵᱤᱢᱟᱨ ᱟᱡᱟᱨ ᱢᱟ ᱞᱟᱦᱟ ᱨᱮᱜᱮ ᱢᱮᱱᱟᱜᱼᱟ᱾ ᱟᱨᱦᱚᱸ ᱱᱤᱛᱚᱜ ᱠᱳᱵᱷᱤᱰ-19 ᱞᱮᱠᱟᱱ ᱢᱚᱦᱟᱢᱟᱨᱤ ᱟᱵᱚ ᱥᱟᱢᱟᱝ ᱨᱮ, ᱚᱱᱟ ᱛᱩᱞᱩᱡ ᱱᱤᱛᱚᱜ ᱥᱟᱢᱟᱝ ᱨᱮ ᱟᱵᱚ ᱠᱟᱱᱟ᱾ ᱢᱮᱱᱠᱷᱟᱱ ᱱᱚᱣᱟ ᱞᱟᱹᱜᱤᱫ ᱫᱳᱥᱤᱭᱟᱵᱚᱱ ᱚᱠᱚᱭ? ᱚᱠᱚᱭ ᱠᱷᱟᱹᱛᱤᱨ ᱛᱮ ᱟᱵᱚ ᱱᱤᱛᱚᱜ ᱱᱩᱱᱟᱹᱜ ᱦᱟᱞᱚᱛ ᱨᱮ? ᱛᱚᱵᱮ ᱵᱚᱭᱦᱟ, ᱚᱠᱛᱚ ᱵᱟᱝ ᱵᱤᱞᱚᱢ ᱠᱟᱛᱮ ᱱᱚᱣᱟ ᱠᱚᱨᱮᱱᱟᱜ ᱠᱩᱠᱞᱤ ᱱᱚᱣᱟ ᱵᱷᱤᱰᱤᱭᱳ ᱛᱩᱞᱩᱡ ᱜᱮᱵᱚᱱ ᱛᱚᱞᱟᱥᱟ᱾ ᱦᱟᱦᱟᱲᱟ ᱜᱮ ᱵᱩᱡᱷᱟᱹᱜᱼᱟ ᱥᱤᱨᱡᱚᱱᱤᱭᱟᱹ ᱟᱜ ᱥᱤᱨᱡᱚᱱ᱾ ᱱᱚᱣᱟ ᱦᱟᱹᱨᱭᱟᱹᱲ ᱫᱷᱟᱹᱨᱛᱤ ᱛᱟᱞᱟᱨᱮ ᱛᱤᱱᱟᱹᱝ ᱞᱮᱠᱟᱱ ᱜᱟᱰᱟ ᱢᱩᱰᱩ ᱡᱷᱟᱨᱱᱟ ᱥᱟᱶᱛᱮ ᱚᱜᱚᱢ ᱫᱚᱨᱭᱟ᱾ ᱵᱤᱨ ᱵᱩᱨᱩ ᱡᱤᱵᱽ ᱡᱤᱭᱟᱹᱞᱤ, ᱚᱱᱟ ᱥᱟᱶᱛᱮ ᱢᱟᱹᱱᱢᱤ ᱡᱟᱹᱛᱤ᱾ ᱫᱷᱟᱹᱨᱛᱤ ᱟᱭᱳ ᱫᱷᱟᱹᱨᱛᱤ ᱠᱚᱞᱮ ᱨᱮ ᱥᱚᱢᱟᱱ ᱛᱮ ᱵᱟᱧᱪᱟᱣ ᱞᱟᱹᱜᱤᱫ, ᱛᱟᱦᱮᱱ ᱞᱟᱹᱜᱤᱫ ᱡᱚᱛᱚ ᱜᱮ ᱴᱷᱟᱶ ᱮ ᱮᱢ ᱟᱠᱟᱫ ᱠᱚᱣᱟ, ᱡᱚᱛᱚ ᱡᱤᱵᱽ ᱡᱤᱭᱟᱹᱞᱤ ᱠᱚ᱾ ᱢᱮᱱᱠᱷᱟᱱ ᱚᱱᱟ ᱢᱩᱫᱽᱨᱮ ᱢᱟᱹᱱᱢᱤ ᱡᱟᱹᱛᱤ ᱥᱚᱨᱮᱥ ᱡᱟᱹᱛᱤ ᱢᱮᱱᱛᱮ ᱧᱩᱢᱩᱜᱼᱟᱭ᱾ ᱢᱟᱹᱱᱢᱤ ᱡᱟᱹᱛᱤ ᱟᱡᱟᱜ ᱩᱭᱦᱟᱹᱨ ᱵᱷᱟᱵᱽᱱᱟ, ᱵᱩᱫᱷᱤ ᱵᱤᱨᱫᱟᱹ ᱫᱟᱲᱮ ᱥᱚᱨᱮᱥ ᱜᱮᱛᱟᱭᱟ᱾ ᱟᱡᱟᱜ ᱡᱚᱢ ᱧᱩ, ᱛᱟᱦᱮᱱ ᱵᱟᱥᱟ, ᱦᱚᱨᱚᱜ ᱵᱟᱸᱫᱮ ᱟᱡ ᱟᱡ ᱛᱮᱜᱮ ᱛᱚᱞᱟᱥ ᱛᱩᱢᱟᱹᱞ ᱮ ᱪᱮᱫ ᱠᱮᱜᱼᱟ᱾ ᱫᱤᱱ ᱛᱟᱭᱚᱢ ᱫᱤᱱ ᱯᱚᱞᱚᱢᱮᱱᱟ, ᱜᱟᱰᱟ ᱢᱩᱰᱩ ᱡᱷᱟᱨᱱᱟ ᱰᱷᱤᱯ ᱨᱮ ᱪᱟᱥᱵᱟᱥ ᱠᱟᱛᱮ ᱟᱯᱱᱟᱨ ᱛᱮ ᱟᱹᱥᱩᱞᱚᱜ ᱮ ᱥᱮᱬᱟ ᱠᱮᱜᱼᱟ᱾ ᱵᱟᱹᱭ ᱵᱟᱹᱭ ᱛᱮ ᱢᱟᱹᱱᱢᱤ ᱦᱚᱸᱠᱚ ᱥᱟᱸᱜᱮ ᱤᱫᱤᱭᱮᱱᱟ, ᱮᱛᱚᱢ ᱠᱚᱧᱮ ᱥᱟᱢᱟᱝ ᱯᱟᱪᱮ ᱜᱚᱴᱟ ᱠᱚ ᱯᱟᱥᱱᱟᱣ ᱮᱱᱟ᱾ ᱥᱤᱨᱡᱚᱱᱤᱭᱟᱹ ᱥᱤᱨᱡᱚᱱ ᱟᱹᱨᱤ ᱠᱷᱚᱱ ᱠᱚ ᱵᱟᱹᱭ ᱵᱟᱹᱭ ᱛᱮᱠᱚ ᱥᱟᱦᱟ ᱤᱫᱤᱭᱮᱱᱟ᱾ ᱵᱤᱨ ᱵᱩᱨᱩ ᱠᱷᱚᱱ ᱠᱚᱲ ᱯᱟᱠᱚᱲ ᱨᱟᱱ ᱢᱩᱨᱜᱟᱹᱱ ᱦᱚᱸᱠᱚ ᱯᱟᱸᱡᱟ ᱧᱟᱢ ᱠᱮᱜᱼᱟ᱾ ᱪᱟᱨᱮᱡ ᱥᱟᱠᱟᱢ ᱥᱟᱦᱟᱱ ᱥᱟᱶᱛᱮ ᱫᱟᱨᱮ ᱢᱟᱜ ᱠᱚ ᱮᱛᱚᱦᱚᱵ ᱠᱮᱜᱼᱟ᱾ ᱠᱩᱞ ᱵᱟᱱᱟ ᱞᱟᱜᱟ ᱠᱟᱛᱮ ᱵᱤᱨ ᱜᱟᱡᱟᱲ ᱠᱚ ᱥᱟᱯᱷᱟ ᱠᱟᱛᱮ ᱵᱟᱡᱟᱨ ᱱᱟᱜᱟᱨ ᱠᱚ ᱵᱮᱱᱟᱣ ᱠᱮᱜᱼᱟ᱾ ᱢᱚᱡᱽ ᱩᱯᱤ ᱞᱮᱠᱟ ᱢᱟᱹᱱᱢᱤ ᱡᱟᱹᱛᱤ ᱵᱩᱨᱩ ᱵᱩᱨᱩ ᱜᱚᱴᱟ ᱵᱟᱜᱟᱱ ᱟᱨᱦᱚᱸ ᱠᱚ ᱯᱮᱨᱮᱡ ᱤᱫᱤᱭᱮᱱᱟ᱾ ᱟᱹᱛᱩ ᱴᱚᱞᱟ ᱠᱷᱚᱱ ᱮᱛᱚᱦᱚᱵ ᱠᱟᱛᱮ ᱵᱟᱡᱟᱨ ᱱᱟᱜᱟᱨ ᱜᱚᱴᱟ ᱠᱟᱲᱜᱟᱨ ᱛᱮᱜᱮ ᱯᱮᱨᱮᱡ ᱤᱫᱤᱭᱮᱱᱟ᱾ ᱢᱟᱹᱱᱢᱤᱭᱟᱜ ᱟᱱᱟᱴ ᱮᱴᱠᱮᱴᱚᱬᱮ ᱥᱚᱞᱦᱮ ᱞᱟᱹᱜᱤᱫ ᱫᱷᱟᱹᱨᱛᱤ ᱟᱭᱳ ᱠᱚᱲᱟᱢ ᱠᱚᱞᱮ ᱯᱚᱥᱟᱜ ᱠᱟᱛᱮ ᱠᱷᱚᱱᱤ ᱠᱷᱟᱫᱟᱱ ᱠᱚ ᱵᱮᱱᱟᱣ ᱠᱮᱜᱼᱟ᱾ ᱵᱟᱹᱭ ᱵᱟᱹᱭ ᱛᱮ ᱥᱟᱪᱟᱨᱦᱮᱫ ᱪᱮᱛᱟᱱ ᱨᱮᱦᱚᱸ ᱚᱨᱥᱚᱝ ᱧᱩᱨ ᱤᱫᱤᱭᱮᱱᱟ᱾ ᱫᱤᱥᱚᱢ ᱫᱤᱥᱚᱢ ᱢᱩᱫᱽᱨᱮ ᱫᱟᱲᱮ ᱦᱮᱯᱨᱟᱣ ᱠᱚ ᱛᱚᱸᱜᱮ ᱤᱫᱤ ᱠᱮᱜᱼᱟ᱾ ᱟᱯᱱᱟᱨᱟᱜ ᱫᱤᱥᱚᱢ ᱵᱟᱧᱪᱟᱣ ᱞᱟᱹᱜᱤᱫ ᱱᱟᱱᱟ ᱦᱩᱱᱟᱹᱨ ᱦᱟᱛ ᱦᱟᱹᱛᱤᱭᱟᱹᱨ ᱟᱱ ᱛᱮᱠᱚ ᱥᱟᱡᱟᱣ ᱥᱟᱯᱲᱟᱣ ᱮᱱᱟ᱾ ᱢᱟᱹᱱᱢᱤ ᱢᱟᱹᱱᱢᱤ ᱵᱷᱤᱛᱤᱨ ᱨᱮ ᱥᱩᱞᱩᱠ ᱥᱟᱹᱜᱟᱹᱭ ᱠᱷᱚᱱ ᱦᱤᱥᱟᱹ ᱥᱩᱭᱟᱹ ᱵᱟᱹᱲᱛᱤ ᱤᱫᱤᱭᱮᱱᱟ᱾ ᱨᱮᱸᱜᱮᱡ ᱠᱤᱥᱟᱹᱬ ᱟᱱᱛᱮ ᱦᱟᱹᱴᱤᱧ ᱦᱟᱹᱴᱤᱧ ᱮᱱᱟ ᱠᱚ᱾ ᱱᱚᱛᱮ ᱢᱟᱹᱱᱢᱤ ᱢᱚᱱᱮ ᱨᱮ ᱟᱸᱥ ᱞᱟᱞᱚᱪ ᱦᱚᱸ ᱵᱟᱥᱟᱭ ᱵᱮᱱᱟᱣ ᱠᱮᱫᱼᱟ᱾ ᱵᱟᱝ ᱫᱚ ᱢᱟᱹᱱᱢᱤᱭᱟᱜ ᱠᱚᱨᱚᱢ ᱠᱚᱯᱟᱲ, ᱵᱟᱝ ᱫᱚ ᱪᱟᱸᱫᱚ ᱞᱤᱠᱷᱚᱱ᱾ ᱚᱠᱚᱭ ᱠᱚᱫᱚ ᱥᱚᱱᱟ ᱛᱷᱟᱹᱨᱤ ᱨᱮ ᱟᱨ ᱚᱠᱚᱭ ᱠᱚᱫᱚ ᱫᱷᱩᱲᱤ ᱫᱷᱟᱹᱨᱛᱤ ᱨᱮ ᱥᱮᱯᱮᱧ ᱦᱟᱹᱴᱤᱧ ᱠᱮᱫ ᱠᱚᱣᱟᱭ᱾ ᱢᱤᱫ ᱵᱤᱛᱟᱹ ᱞᱟᱡ ᱥᱟᱶᱛᱮ ᱥᱩᱛᱩᱜ ᱥᱩᱢᱩᱝ ᱡᱤᱣᱤ ᱟᱱᱛᱮ ᱨᱮᱸᱜᱮᱡ ᱡᱟᱞᱟ ᱱᱟᱞᱦᱟ ᱛᱩᱢᱟᱹᱞ ᱛᱚᱞᱟᱥ ᱠᱷᱟᱹᱛᱤᱨ ᱚᱠᱚᱭ ᱠᱚᱫᱚ ᱚᱠᱟ ᱥᱮᱫ ᱠᱚ ᱥᱮᱱ ᱵᱟᱥᱟᱭᱮᱱ ᱜᱮ᱾ ᱢᱟᱹᱱᱢᱤ ᱛᱤᱱᱟᱹᱜ ᱚᱞ ᱯᱟᱲᱦᱟᱣ ᱠᱟᱛᱮ ᱜᱮᱭᱟᱱ ᱥᱮᱭᱟᱱ ᱵᱩᱫᱷᱤ ᱵᱤᱨᱫᱟᱹ ᱵᱤᱥᱛᱤ ᱤᱫᱤᱭᱮᱱ ᱛᱟᱠᱚᱣᱟ, ᱩᱱᱠᱩ ᱩᱱᱟᱹᱜ ᱫᱷᱟᱹᱨᱛᱤ ᱟᱨ ᱥᱟᱪᱟᱨᱦᱮᱫ ᱪᱮᱛᱟᱱ ᱨᱮ ᱵᱟᱹᱲᱤᱡ ᱚᱨᱥᱚᱝ ᱠᱚ ᱥᱩᱛᱩᱜ ᱥᱩᱨ ᱠᱮᱜᱼᱟ᱾ ᱛᱮᱦᱮᱧ ᱫᱷᱟᱹᱨᱛᱤ ᱯᱩᱨᱤ ᱪᱮᱛᱟᱱ ᱠᱷᱚᱱ ᱛᱤᱱᱟᱹᱜ ᱛᱤᱱᱟᱹᱜ ᱫᱟᱨᱮ ᱱᱟᱹᱲᱤ, ᱡᱤᱵᱽ ᱡᱤᱭᱟᱹᱞᱤ ᱱᱩᱠᱩ ᱢᱟᱹᱱᱢᱤ ᱠᱷᱟᱹᱛᱤᱨ ᱠᱚ ᱢᱟᱞᱚᱴ ᱢᱩᱪᱟᱹᱫ ᱮᱱᱟ᱾ ᱟᱵᱚ ᱢᱟᱹᱱᱢᱤᱭᱟᱜ ᱦᱤᱥᱟᱹ ᱥᱮ ᱢᱚᱱᱮ ᱵᱷᱟᱵᱽᱱᱟ ᱠᱷᱟᱹᱛᱤᱨ ᱟᱵᱚ ᱛᱮ ᱞᱟ ᱟᱠᱟᱫ ᱰᱷᱚᱰᱟ ᱠᱟᱬᱟ ᱨᱮ ᱟᱵᱚ ᱛᱮᱜᱮ ᱵᱚᱱ ᱧᱩᱨᱩᱜ ᱠᱟᱱᱟ᱾ ᱚᱠᱛᱚ ᱡᱟᱹᱱᱤᱡ ᱡᱟᱹᱲᱤ ᱵᱟᱝᱛᱮ ᱪᱟᱥᱵᱟᱥ ᱨᱮ ᱟᱨᱡᱟᱣ ᱟᱱᱟᱴ ᱥᱟᱢᱟᱝ ᱦᱩᱭᱩᱜ ᱠᱟᱱᱟ᱾ ᱟᱨᱦᱚᱸ ᱚᱠᱛᱚ ᱡᱟᱹᱱᱤᱡ ᱟᱠᱟᱞ ᱠᱚᱦᱚᱸ ᱵᱚᱱ ᱧᱮᱞ ᱟᱠᱟᱫ ᱜᱮᱭᱟ᱾ ᱚᱠᱚᱭᱮ ᱞᱟᱹᱭ ᱠᱮᱭᱟ, ᱚᱠᱛᱚ ᱡᱟᱹᱱᱤᱡ ᱡᱟᱹᱲᱤ ᱵᱟᱝᱛᱮ ᱪᱟᱥᱵᱟᱥ ᱨᱮ ᱟᱨᱡᱟᱣ ᱟᱱᱟᱴ ᱥᱟᱢᱱᱟ ᱦᱩᱭ ᱟᱵᱚᱱ ᱠᱟᱱᱟ᱾ ᱟᱨᱦᱚᱸ ᱚᱠᱛᱚ ᱡᱟᱹᱱᱤᱡ ᱟᱠᱟᱞ ᱦᱚᱸ ᱵᱚᱱ ᱧᱮᱞ ᱯᱟᱨᱚᱢ ᱟᱠᱟᱫ ᱜᱮᱭᱟ᱾ ᱦᱟᱯᱮᱱ ᱫᱤᱱ ᱨᱮ ᱟᱠᱟᱞ ᱵᱟᱝ ᱦᱤᱡᱩᱜᱼᱟ ᱢᱮᱱᱛᱮ ᱚᱠᱚᱭᱮ ᱞᱟᱹᱭ ᱠᱮᱭᱟ? ᱡᱟᱦᱟᱸᱭ ᱠᱚ ᱫᱚᱨᱭᱟ ᱰᱷᱤᱯ ᱨᱮ ᱢᱮᱱᱟᱜ ᱠᱚᱣᱟ, ᱩᱱᱠᱩ ᱦᱚᱸ ᱛᱤᱱᱟᱹᱜ ᱛᱤᱱᱟᱹᱜ ᱰᱷᱟᱹᱣ ᱵᱟᱝ ᱠᱚ ᱧᱮᱞ ᱯᱟᱨᱚᱢ ᱟᱠᱟᱫᱼᱟ᱾ ᱢᱟᱹᱱᱢᱤ ᱱᱤᱛᱚᱜ ᱱᱩᱱᱟᱹᱜ ᱱᱤᱨᱢᱟᱭᱟ ᱱᱤᱥᱟᱹ ᱦᱩᱭ ᱟᱠᱟᱱ, ᱡᱟᱦᱟᱸ ᱫᱚ ᱫᱷᱟᱹᱨᱛᱤ ᱟᱭᱳ ᱥᱟᱪᱟᱨᱦᱮᱫ ᱦᱚᱸ ᱟᱨ ᱵᱟᱭ ᱥᱟᱦᱟᱣ ᱠᱮ ᱠᱟᱱᱟ᱾ ᱢᱟᱹᱱᱢᱤ ᱛᱤᱱᱟᱹᱜ ᱠᱚ ᱨᱚᱰᱚᱡ ᱠᱚᱪᱞᱚᱱ ᱟᱠᱟᱫᱮᱭᱟ, ᱚᱱᱟ ᱨᱮᱱᱟᱜ ᱵᱟᱝ ᱫᱚ ᱠᱩᱲᱟᱹᱭ ᱜᱮ ᱪᱚᱭ ᱪᱚᱝ ᱦᱟᱹᱴᱤᱧ ᱟᱵᱚᱱ ᱠᱟᱱᱟ᱾ ᱛᱤᱱᱟᱹᱜ ᱟᱫᱚᱭ ᱥᱟᱦᱟᱣ ᱠᱮᱭᱟ ᱱᱩᱠᱩ ᱢᱟᱹᱱᱢᱤ ᱨᱩᱯ ᱫᱟᱹᱱᱢᱤ ᱠᱚᱣᱟᱜ ᱨᱚᱰᱚᱡ ᱠᱚᱪᱞᱚᱱ? ᱢᱤᱫ ᱫᱷᱟᱣ ᱵᱟᱝ, ᱵᱟᱨ ᱫᱷᱟᱣ ᱵᱟᱝ, ᱟᱹᱰᱤ ᱫᱷᱟᱣ ᱜᱮ ᱟᱹᱰᱤ ᱞᱮᱠᱟᱱ ᱨᱩᱯ ᱛᱮ ᱥᱚᱪᱮᱛ ᱥᱚᱱᱛᱚᱨ ᱞᱟᱜ ᱵᱚᱱᱟᱭ᱾ ᱢᱮᱱᱠᱷᱟᱱ ᱮᱱᱦᱚᱸ ᱢᱟᱹᱱᱢᱤ ᱵᱟᱹᱲᱤᱡ ᱠᱟᱹᱢᱤ ᱠᱷᱚᱱ ᱥᱟᱦᱟ ᱨᱮᱜᱮ ᱵᱟᱝ ᱠᱚ ᱦᱤᱡᱩᱜᱼᱟ, ᱡᱟᱦᱟᱸ ᱠᱷᱟᱹᱛᱤᱨ ᱱᱤᱛᱚᱜ ᱱᱚᱣᱟ ᱨᱮᱱᱟᱜ ᱠᱩᱲᱟᱹᱭ ᱡᱚᱛᱚ ᱜᱮᱵᱚᱱ ᱠᱩᱲᱟᱹᱣ ᱥᱟᱛᱟᱜ ᱠᱟᱱᱟ᱾ ᱚᱠᱛᱚ ᱢᱮᱱᱟᱜ ᱜᱮᱭᱟ ᱵᱚᱭᱦᱟ ᱱᱤᱛᱚᱜ ᱟᱹᱨᱩ ᱟᱹᱪᱩᱨ ᱟᱹᱨᱤᱪᱟᱹᱞᱤ ᱞᱟᱹᱠᱛᱤ, ᱟᱯᱱᱟᱨ ᱵᱮᱜᱚᱨ ᱥᱟᱱᱟᱢ ᱠᱚᱣᱟᱜ ᱵᱟᱧᱪᱟᱣ ᱞᱟᱹᱜᱤᱫ ᱩᱭᱦᱟᱹᱨ ᱢᱟᱵᱚᱱ ᱡᱟᱹᱥᱛᱤ᱾ ᱟᱪᱠᱟ ᱜᱮ ᱠᱩᱠᱞᱤ ᱦᱤᱡᱩᱜᱼᱟ, ᱪᱮᱫᱟᱜ ᱪᱮᱫ ᱠᱷᱟᱹᱛᱤᱨ ᱢᱟᱹᱱᱢᱤ ᱱᱤᱛᱚᱜ ᱱᱚᱣᱟ ᱴᱷᱟᱶ ᱨᱮ? ᱦᱟᱭ ᱨᱮ ᱢᱟᱹᱱᱢᱤ, ᱟᱹᱠᱤᱞ ᱛᱮᱢᱟᱢ ᱟᱸᱫᱷᱟᱭᱮᱱ, ᱵᱟᱹᱲᱤᱡ ᱠᱟᱹᱢᱤ ᱨᱮᱢ ᱪᱟᱸᱫᱟᱭᱮᱱ, ᱟᱢᱟᱜ ᱵᱮᱱᱟᱣ ᱡᱷᱟᱹᱞᱤ ᱯᱟᱹᱥᱤ ᱨᱮ ᱟᱢ ᱛᱮᱜᱮᱢ ᱡᱷᱟᱹᱞᱤᱭᱮᱱ᱾ ᱡᱚᱦᱟᱨ᱾